9 ᱯᱷᱮᱵᱽᱨᱩᱣᱟᱨᱤ 2025 ᱞᱩᱜᱩ ᱵᱩᱨᱩ ᱜᱷᱟᱱᱴᱟ ᱵᱟᱲᱤ ᱫᱷᱚᱨᱚᱢ ᱴᱷᱟᱶ ᱨᱮ ᱫᱩᱯᱲᱩᱵ ᱦᱩᱭᱱᱟ᱾ ᱱᱚᱣᱟ ᱫᱩᱯᱲᱩᱵ ᱨᱮ ᱥᱟᱱᱛᱟᱞ ᱫᱤᱥᱚᱢ ᱢᱟᱦᱟᱞ ᱠᱩᱢᱩᱴ ᱵᱮᱨᱮᱫ ᱮᱱᱟ᱾ ᱱᱚᱣᱟ ᱨᱮᱫᱚ ᱟᱵᱚ ᱢᱟᱹᱡᱷᱤ ᱟᱹᱨᱤ ᱨᱮ ᱛᱟᱦᱮᱸ ᱠᱟᱛᱮ ᱜᱮ ᱟᱵᱚᱣᱟᱜ ᱥᱟᱶᱛᱟ ᱨᱮᱭᱟᱜ ᱟᱹᱱ ᱟᱹᱨᱤ ᱡᱚᱛᱚ ᱞᱮᱠᱟᱱ ᱞᱟᱦᱟᱱᱛᱤ ᱨᱮᱭᱟᱜ ᱠᱟᱹᱢᱤ ᱵᱚᱱ ᱠᱟᱹᱢᱤ ᱞᱟᱹᱜᱤᱫ ᱩᱨᱟᱹᱞ ᱢᱮᱱᱛᱮ ᱮᱛᱚᱦᱚᱵ ᱟᱠᱟᱱᱟ᱾ ᱱᱚᱣᱟ ᱨᱮ ᱢᱟᱨᱟᱝ ᱯᱮᱲᱟ ᱞᱮᱠᱟᱛᱮ ᱢᱟᱱᱚᱛᱟᱱ ᱵᱟᱦᱟᱫᱩᱨ ᱥᱚᱨᱮᱱ ᱜᱚᱢᱠᱮ ᱛᱟᱹᱠᱤᱱ, ᱱᱩᱠᱤᱱ ᱫᱚ ᱦᱟᱸᱜ ᱠᱳᱞᱠᱟᱛᱟ ᱨᱮᱞᱣᱮ ᱰᱤᱯᱟᱨᱴᱢᱮᱱᱴ ᱨᱮᱱ ᱠᱤᱱ ᱠᱟᱹᱢᱤᱭᱟ᱾ ᱱᱩᱠᱤᱱ ᱦᱟᱸᱜ ᱢᱟᱨᱟᱝ ᱯᱮᱲᱟ ᱞᱮᱠᱟᱛᱮ ᱵᱚᱱ ᱧᱮᱞᱮᱫ ᱠᱤᱱᱟ᱾ ᱟᱨ ᱱᱚᱣᱟ ᱨᱮ ᱢᱟᱹᱡᱷᱤ ᱟᱹᱨᱤ ᱨᱮ ᱛᱟᱦᱮᱸ ᱠᱟᱛᱮ ᱟᱹᱰᱤ ᱜᱟᱱ ᱟᱵᱚᱣᱟᱜ ᱥᱟᱶᱛᱟ ᱨᱮᱭᱟᱜ ᱠᱟᱹᱢᱤ ᱦᱚᱨᱟ ᱠᱚ ᱠᱟᱹᱢᱤ ᱵᱟᱠᱷᱨᱟ ᱛᱮᱜᱮ ᱩᱨᱟᱹᱞ ᱮᱛᱚᱦᱚᱵ ᱟᱠᱟᱱᱟ᱾ ᱢᱟ ᱮᱱᱠᱷᱟᱱ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱡᱚᱦᱟᱨ᱾ ᱵᱟᱦᱟ ᱟᱨ ᱟᱫᱣᱟ ᱪᱟᱣᱞᱮ ᱨᱮᱱᱟᱜ ᱫᱷᱩᱯ ᱦᱮᱸ ᱥᱮ᱾ ᱢᱟ ᱵᱤᱴᱤ, ᱟᱫᱚ᱾ ᱜᱚᱢᱠᱮ, ᱱᱩᱠᱤᱱ ᱢᱟᱞᱟ ᱦᱚᱨᱚᱜ ᱠᱟᱛᱮ ᱠᱤᱱ ᱥᱣᱟᱜᱚᱛᱮᱭᱟ ᱟᱵᱚ ᱛᱟᱞᱟᱨᱮ᱾ ᱱᱤᱠᱷᱤᱞ ᱥᱚᱨᱮᱱ ᱜᱚᱢᱠᱮ, ᱟᱵᱮᱱ ᱦᱚᱸ ᱢᱟᱞᱟ ᱦᱚᱨᱚᱜ ᱠᱟᱛᱮ ᱛᱤᱦᱤᱧ ᱨᱮᱱ ᱢᱟᱨᱟᱝ ᱯᱮᱲᱟ ᱵᱮᱱ ᱫᱟᱨᱟᱢᱮᱭᱟ᱾ ᱟᱱᱚᱱᱫ ᱜᱚᱢᱠᱮ, ᱟᱵᱮᱱ ᱜᱟᱢᱪᱷᱟ ᱪᱟᱞ ᱠᱟᱛᱮ ᱵᱮᱱ ᱢᱟᱨᱟᱝ ᱯᱮᱲᱟ ᱵᱮᱱ ᱥᱣᱟᱜᱚᱛᱮᱭᱟ᱾ ᱠᱳᱭ ᱫᱤᱠᱠᱟᱛ ᱵᱟᱝ, ᱟᱥᱚᱞ ᱯᱮᱲᱟ ᱠᱟᱱᱟ ᱵᱮᱱ ᱫᱚ, ᱥᱟᱺᱜᱤᱧ ᱠᱷᱚᱱ ᱵᱮᱱ ᱦᱮᱡ ᱟᱠᱟᱱᱟ᱾ ᱥᱚᱢᱤᱛ ᱜᱚᱢᱠᱮ, ᱟᱵᱮᱱ ᱦᱚᱸ᱾ ᱠᱷᱟᱹᱞᱤ ᱱᱮᱛᱟ ᱜᱮᱵᱚᱱ ᱥᱣᱟᱜᱚᱛᱮ ᱠᱚᱣᱟ, ᱚᱱᱟ ᱛᱮᱜᱮ ᱛᱚ ᱱᱚᱝᱠᱟ᱾ ᱪᱤᱠᱟᱹᱭᱟᱢ ᱯᱤᱪᱷᱮ ᱨᱮ ᱢᱮᱱᱟᱜᱼᱟ᱾ ᱵᱤᱨᱮᱱᱫᱨᱚ ᱥᱚᱨᱮᱱ ᱜᱚᱢᱠᱮ, ᱟᱵᱮᱱ ᱦᱚᱸ ᱢᱟᱞᱟ ᱚᱸᱰᱮ ᱢᱟᱞᱟ ᱦᱚᱨᱚᱜ ᱠᱟᱛᱮ ᱜᱚᱢᱠᱮᱭᱟᱜ᱾ ᱵᱤᱡᱚᱭ ᱫᱟ, ᱢᱟᱞᱟ ᱥᱟᱵ ᱠᱟᱜ ᱢᱮᱥᱮ ᱟᱨ ᱦᱚᱴᱚᱜ ᱯᱮᱨᱮᱡ ᱢᱮ᱾ ᱛᱚ ᱟᱵᱚᱣᱟᱜ ᱛᱟᱞᱟᱨᱮ ᱢᱟᱞᱟ ᱦᱚᱨᱚᱜ ᱥᱟᱶᱛᱮ ᱱᱤᱛ ᱫᱚ ᱢᱟᱹᱭ ᱛᱟᱠᱚ ᱢᱤᱫ ᱥᱮᱨᱮᱧ ᱠᱚ ᱥᱟᱯᱲᱟᱣ ᱟᱠᱟᱫᱟ᱾ ᱫᱟᱨᱟᱢ ᱞᱮᱠᱟᱛᱮ ᱟᱯᱮ ᱪᱟᱞ ᱛᱟᱵᱚᱱ ᱯᱮ᱾ ᱟᱹᱨᱥᱤ ᱟᱦᱞᱟ ᱨᱮᱱ ᱡᱚᱛᱚ ᱥᱟᱯᱳᱨᱴᱟᱨ ᱠᱚ ᱟᱨ ᱥᱟᱵᱥᱠᱨᱟᱭᱵᱟᱨ ᱠᱚ ᱟᱹᱞᱤᱧ ᱥᱮᱫ ᱠᱷᱚᱱ ᱡᱚᱦᱟᱨ᱾ ᱡᱮᱭᱥᱮ ᱯᱮ ᱵᱟᱲᱟᱭᱟ ᱠᱤ 24 ᱡᱟᱱᱩᱣᱟᱨᱤ ᱨᱮ ᱠᱷᱩᱸᱴᱟ ᱵᱟᱵᱟ ᱨᱮᱞᱮ ᱫᱩᱲᱩᱵ ᱞᱮᱱᱟ᱾ ᱚᱱᱟ ᱨᱮᱱᱟᱜ ᱵᱤᱥᱚᱭ ᱫᱚ ᱛᱟᱦᱮᱸ ᱠᱟᱱᱟ ᱟᱵᱚᱣᱟᱜ ᱥᱟᱶᱛᱟ ᱨᱮ ᱥᱚᱢᱚᱥᱭᱟ, ᱪᱩᱱᱚᱣᱛᱤ ᱟᱨ ᱚᱱᱟ ᱨᱮᱱᱟᱜ ᱥᱚᱢᱟᱫᱷᱟᱱ᱾ ᱥᱤᱨᱯ ᱪᱟᱨᱪᱟ ᱜᱮ ᱦᱩᱭ ᱞᱮᱱᱟ᱾ ᱚᱱᱟ ᱠᱮ ᱵᱟᱫ ᱟᱞᱟᱜ ᱟᱞᱟᱜ ᱡᱟᱭᱜᱟ ᱠᱷᱚᱱ ᱠᱟᱯᱷᱤ ᱯᱷᱳᱱ ᱦᱮᱡ ᱞᱮᱱᱟ᱾ ᱦᱚᱨᱚᱵᱚᱨᱚᱭᱮᱫ ᱠᱟᱱ ᱛᱟᱦᱮᱸ ᱠᱚ ᱠᱟᱯᱷᱤ ᱠᱤ ᱟᱯᱮ ᱛᱤᱥ ᱥᱚᱝᱜᱚᱴᱷᱚᱱ ᱨᱮᱱᱟᱜ ᱯᱮ ᱧᱩᱛᱩᱢ ᱮᱫᱟ, ᱚᱱᱟ ᱨᱮᱱᱟᱜ ᱯᱨᱚᱵᱷᱟᱨᱤ ᱠᱚ ᱛᱤᱥ ᱯᱮ ᱵᱮᱱᱟᱣᱮᱫ ᱠᱚᱣᱟ ᱟᱨ ᱡᱟᱢᱤᱱ ᱥᱛᱚᱨ ᱨᱮ ᱛᱤᱥ ᱠᱟᱹᱢᱤ ᱯᱮ ᱮᱦᱚᱵ ᱮᱫᱟ᱾ ᱛᱚ ᱛᱤᱦᱤᱧ ᱩᱱᱟᱹᱜ ᱟᱯᱮᱭᱟᱜ ᱦᱚᱨᱚᱵᱚᱨᱚ, ᱢᱚᱛᱞᱚᱵ, ᱵᱩᱡᱷᱟᱹᱜ ᱠᱟᱱᱟ ᱠᱤ ᱟᱯᱮ ᱦᱚᱸᱯᱮ ᱪᱟᱦᱟᱜ ᱠᱟᱱᱟ, ᱟᱵᱚᱨᱮᱱ ᱡᱚᱛᱚ ᱥᱟᱶᱛᱟ ᱨᱮᱱ ᱦᱚᱲ ᱠᱚᱲᱟᱢ ᱨᱮ ᱥᱮᱸᱜᱮᱞ ᱢᱮᱱᱟᱜᱼᱟ ᱟᱨ ᱵᱚᱫᱚᱞ ᱨᱮᱱᱟᱜ ᱢᱤᱫᱴᱮᱱ ᱩᱢᱤᱫ ᱢᱮᱱᱟᱜᱼᱟ ᱠᱤ ᱵᱷᱟᱭ, ᱟᱵᱚ ᱦᱚᱲ ᱪᱮᱫ ᱞᱮᱠᱟ ᱞᱟᱦᱟ ᱥᱮᱫ ᱵᱚ ᱛᱟᱲᱟᱢᱟ ᱟᱨ ᱟᱵᱚᱣᱟᱜ ᱦᱚᱠ ᱚᱫᱷᱤᱠᱟᱨ ᱞᱟᱹᱜᱤᱫ ᱪᱮᱫ ᱞᱮᱠᱟ ᱵᱚ ᱞᱟᱹᱲᱦᱟᱹᱭᱟ᱾ ᱟᱵᱚ ᱦᱟᱨ ᱡᱟᱭᱜᱟ, ᱪᱟᱦᱮ ᱥᱟᱢᱟᱡᱤᱠ ᱥᱛᱚᱨ ᱨᱮ ᱮᱵᱷᱮᱱᱚᱜ ᱨᱮᱱᱟᱜ ᱠᱟᱱ, ᱪᱟᱦᱮ ᱥᱤᱠᱪᱷᱟ ᱠᱚᱨᱮ ᱟᱜᱮ ᱵᱟᱲᱦᱟᱜ ᱨᱮᱱᱟᱜ ᱠᱟᱱ, ᱵᱟᱹᱦᱩ ᱵᱤᱴᱤᱭᱟᱜ ᱢᱟᱱ ᱤᱡᱽᱡᱚᱛ ᱥᱚᱢᱢᱟᱱ ᱨᱮᱱᱟᱜ ᱠᱟᱱ ᱠᱟᱛᱷᱟ, ᱭᱟ ᱨᱳᱡᱽᱜᱟᱨ ᱨᱮᱱᱟᱜ ᱠᱟᱛᱷᱟ ᱠᱟᱱ, ᱢᱚᱛᱞᱚᱵ ᱱᱚᱣᱟ ᱠᱚᱨᱮ ᱪᱮᱫ ᱞᱮᱠᱟ ᱵᱚ ᱵᱟᱲᱦᱟᱜᱼᱟ, ᱱᱚᱣᱟ ᱠᱚ ᱵᱟᱵᱚᱫ ᱛᱮᱜᱮ ᱢᱤᱫᱴᱮᱡ ᱥᱚᱝᱜᱚᱴᱷᱚᱱ ᱟᱞᱮ ᱛᱤᱦᱤᱧ 9 ᱯᱷᱟᱨᱣᱟᱨᱤ, ᱫᱤᱱ ᱮᱛᱣᱟᱨ, ᱟᱨ ᱡᱟᱭᱜᱟ ᱫᱚ ᱠᱟᱱᱟ ᱞᱩᱜᱩᱵᱩᱨᱩ ᱜᱷᱟᱱᱴᱟ ᱵᱟᱲᱤ ᱨᱮ ᱢᱟᱹᱡᱷᱤ ᱛᱷᱟᱱ ᱥᱟᱢᱟᱝ ᱨᱮ ᱢᱤᱫᱴᱮᱡ ᱥᱟᱵᱷᱟᱜᱟᱨ ᱢᱮᱱᱟᱜᱼᱟ᱾ ᱛᱚ ᱱᱚᱰᱮ ᱜᱮ ᱢᱮᱱᱟᱜ ᱞᱮᱭᱟ ᱟᱨ ᱟᱹᱰᱤ ᱨᱟᱹᱥᱠᱟᱹ ᱠᱮ ᱥᱟᱞᱟᱜ ᱛᱤᱦᱤᱧ ᱱᱚᱣᱟ ᱢᱮᱱ ᱫᱟᱞᱮ ᱠᱤ ᱟᱵᱚᱣᱟᱜ ᱥᱟᱶᱛᱟ ᱨᱮ ᱠᱟᱹᱢᱤ ᱞᱟᱹᱜᱤᱫ ᱧᱩᱛᱩᱢ ᱞᱮ ᱮᱢ ᱠᱮᱫᱟ᱾ ᱚᱱᱟ ᱨᱮᱱᱟᱜ ᱧᱩᱛᱩᱢ ᱫᱚ ᱠᱟᱱᱟ ᱥᱟᱱᱛᱷᱟᱞ ᱫᱤᱥᱚᱢ ᱢᱟᱦᱟᱞ᱾ ᱟᱨ ᱱᱚᱣᱟ ᱫᱚ ᱟᱵᱚᱨᱮᱱ ᱢᱟᱹᱡᱷᱤ ᱯᱟᱨᱟᱱᱤᱠ ᱥᱩᱨᱩ ᱠᱷᱚᱱ ᱡᱚ ᱦᱚᱨ ᱟᱵᱚᱨᱮᱱ ᱦᱟᱯᱲᱟᱢ ᱠᱚ ᱡᱚ ᱠᱚ ᱩᱫᱩᱜ ᱟᱠᱟᱫ ᱵᱚᱱ, ᱚᱱᱟ ᱨᱮᱜᱮ ᱪᱟᱞᱟᱜ ᱠᱟᱱᱟ ᱟᱨ ᱚᱱᱟ ᱨᱮᱜᱮ, ᱚᱱᱟ ᱡᱟᱹᱨᱤᱭᱟᱹ ᱛᱮᱜᱮ ᱵᱚ ᱥᱚᱝᱜᱚᱴᱷᱤᱛᱚᱜᱼᱟ᱾ ᱠᱟᱦᱮ ᱠᱤ ᱦᱟᱨ ᱦᱚᱲ ᱱᱚᱰᱮ ᱟᱵᱚ ᱵᱮᱠᱛᱤᱜᱚᱛ ᱛᱚᱨ ᱛᱮ ᱟᱞᱟᱜ ᱟᱞᱟᱜ ᱨᱟᱡᱽᱱᱤᱛᱤ ᱯᱟᱨᱴᱤ ᱨᱮ ᱡᱩᱲᱟᱹᱣ ᱢᱮᱱᱟᱜ ᱠᱚᱣᱟ ᱭᱟ ᱟᱞᱟᱜ ᱟᱞᱟᱜ ᱥᱚᱝᱜᱚᱴᱷᱚᱱ ᱨᱮ, ᱛᱚ ᱠᱟᱹᱦᱤ ᱱᱟ ᱠᱟᱹᱦᱤ ᱟᱵᱚ ᱢᱚᱛᱵᱷᱮᱫ ᱛᱟᱦᱮᱱ ᱠᱟᱱ ᱛᱟᱵᱚᱱᱟ᱾ ᱞᱮᱠᱤᱱ ᱱᱚᱣᱟ ᱥᱚᱝᱜᱚᱴᱷᱚᱱ ᱫᱚ ᱮᱠᱢᱟᱛᱨᱚ ᱱᱚᱣᱟ ᱥᱚᱝᱜᱚᱴᱷᱚᱱ ᱱᱚᱝᱠᱟ ᱞᱮ ᱮᱦᱚᱵ ᱮᱫᱟ ᱠᱤ ᱠᱳᱭ ᱵᱷᱤ ᱠᱤᱥᱤ ᱵᱷᱤ ᱨᱟᱡᱽᱱᱤᱛᱤᱠ ᱵᱤᱪᱟᱨᱫᱷᱟᱨᱟ ᱛᱮ ᱤᱭᱟᱹ ᱢᱮᱱᱟᱭ, ᱠᱚᱱᱵᱷᱤᱱᱥ ᱜᱮ, ᱯᱨᱚᱵᱷᱟᱵᱤᱛ ᱜᱮ, ᱚᱱᱟ ᱥᱟᱞᱟᱜ ᱠᱳᱭ ᱢᱚᱛᱞᱚᱵ ᱵᱟᱹᱱᱩᱜᱼᱟ᱾ ᱥᱟᱱᱟᱢ ᱠᱷᱚᱱ ᱢᱟᱨᱟᱝ ᱡᱤᱱᱤᱥ ᱠᱟᱱᱟ ᱩᱱᱤ ᱢᱤᱫᱴᱮᱡ ᱥᱚᱢᱟᱡᱽ ᱠᱷᱚᱱ ᱵᱤᱞᱚᱝ ᱫᱟ, ᱟᱭᱟᱜ ᱥᱚᱢᱟᱡᱽ ᱨᱮᱱ ᱠᱟᱱᱟᱭ, ᱥᱚᱵᱥᱮ ᱯᱮᱦᱞᱮ ᱟᱛᱳ ᱚᱲᱟᱜ ᱨᱮᱱ ᱠᱟᱱᱟᱭ, ᱟᱨ ᱚᱱᱟ ᱠᱮ ᱵᱟᱫ ᱜᱮ ᱩᱱᱤᱭᱟᱜ ᱯᱮᱦᱪᱟᱱ ᱫᱚ ᱪᱟᱦᱮ ᱨᱟᱡᱽᱱᱤᱛᱤ ᱛᱚᱨ ᱨᱮ ᱭᱟ ᱯᱷᱤᱨ ᱟᱞᱟᱜ ᱛᱚᱨ ᱨᱮ ᱦᱩᱭᱩᱜ ᱠᱟᱱᱟ᱾ ᱥᱟᱺᱜᱤᱧ ᱠᱷᱚᱱ IAS rank ᱨᱮᱱ ᱚᱯᱷᱤᱥᱟᱨ ᱮ ᱦᱮᱡ ᱟᱠᱟᱱ ᱛᱟᱞᱮᱭᱟ᱾ ᱟᱥᱚᱞ ᱯᱮᱲᱟ ᱫᱚ ᱛᱤᱦᱤᱧ ᱩᱱᱤ ᱜᱮ ᱛᱟᱦᱮᱸ ᱠᱟᱱ ᱛᱟᱞᱮᱭᱟ, ᱵᱟᱦᱟᱫᱩᱨ ᱥᱚᱨᱮᱱ ᱜᱚᱢᱠᱮ, ᱡᱚ ᱠᱳᱞᱠᱟᱛᱟ ᱨᱮ ᱠᱟᱹᱢᱤᱭᱮᱫᱟ, ᱛᱟᱦᱮᱱ ᱨᱮ ᱫᱚ ᱢᱟᱹᱡᱷᱤ ᱦᱚᱯᱚᱱ ᱠᱟᱱᱟ ᱱᱩᱭ ᱫᱚ, ᱩᱲᱤᱥᱥᱟ ᱨᱮᱱ᱾ ᱚᱱᱟ ᱟᱞᱟᱣᱟ ᱫᱷᱚᱨᱚᱢᱜᱟᱲ ᱞᱩᱜᱩᱵᱩᱨᱩ ᱨᱮᱱ ᱥᱮᱠᱨᱮᱴᱟᱨᱤ ᱞᱚᱵᱤᱱ ᱢᱩᱨᱢᱩ ᱠᱟᱠᱟ, ᱩᱱᱤ ᱦᱚᱸ ᱱᱚᱰᱮ ᱢᱮᱱᱟᱭᱟ᱾ ᱟᱨ ᱜᱟᱨᱡᱮᱱ ᱥᱣᱚᱨᱩᱯ ᱩᱱᱤ ᱫᱚ ᱥᱚᱝᱜᱚᱴᱷᱚᱱ ᱨᱮᱱ ᱟᱞᱮ ᱨᱮᱱ ᱠᱟᱱᱟᱭ᱾ ᱚᱱᱟ ᱟᱞᱟᱣᱟ ᱟᱨᱦᱚᱸ ᱰᱷᱮᱨ ᱜᱟᱱ ᱦᱚᱲ ᱢᱮᱱᱟᱜ ᱠᱚᱣᱟ ᱟᱨ ᱯᱨᱚᱵᱷᱟᱨᱤ ᱠᱚ ᱠᱟᱯᱷᱤ ᱦᱚᱲ ᱞᱮ ᱱᱤᱭᱩᱠᱛ ᱮᱱᱟ᱾ ᱟᱞᱮ ᱨᱮᱱ SDM, short ᱨᱮᱫᱚᱧ ᱢᱮᱱᱫᱟ, ᱥᱟᱱᱛᱷᱟᱞ ᱫᱤᱥᱚᱢ ᱢᱟᱦᱟᱞ ᱨᱮᱱ, ᱢᱚᱛᱞᱚᱵ SDM ᱥᱚᱝᱜᱚᱴᱷᱚᱱ ᱨᱮᱱ ᱡᱚᱛᱚ ᱮᱰᱦᱚᱠ ᱤᱭᱟᱹ ᱠᱟᱱᱟ, ᱠᱚᱢᱤᱴᱤ ᱠᱟᱱᱟ᱾ ᱟᱨ ᱮᱡᱩᱠᱮᱥᱚᱱ ᱨᱮ ᱡᱚ ᱯᱩᱨᱟᱹ ᱥᱤᱥᱴᱮᱢ ᱪᱮᱫ ᱞᱮᱠᱟ ᱟᱵᱚᱣᱟᱜ ᱥᱟᱶᱛᱟ ᱨᱮ ᱟᱹᱫᱤᱵᱟᱹᱥᱤ ᱦᱚᱲ ᱛᱤᱱᱟᱹᱜ ᱞᱟᱦᱟ ᱵᱚ ᱵᱟᱲᱦᱟᱜᱼᱟ, ᱮᱡᱩᱠᱮᱥᱚᱱ ᱪᱮᱫ ᱞᱮᱠᱟ ᱢᱚᱡᱽᱵᱩᱛᱚᱜᱼᱟ, ᱚᱱᱟ ᱨᱮᱱ ᱟᱵᱷᱤ ᱢᱮᱱᱟᱭᱟ ᱠᱚᱢᱚᱞᱱᱟᱛᱷ ᱴᱩᱰᱩ ᱟᱨ ᱵᱤᱱᱚᱭ ᱢᱩᱨᱢᱩ᱾ ᱚᱱᱟ ᱟᱞᱟᱣᱟ ᱠᱳᱚᱨᱰᱤᱱᱮᱥᱚᱱ ᱨᱮᱫᱚ ᱟᱹᱞᱤᱧ ᱢᱮᱱᱟᱜ ᱞᱤᱧᱟ, ᱰᱚᱠᱴᱚᱨ ᱵᱟᱥᱚᱱᱛᱤ, ᱟᱨ ᱰᱷᱮᱨ ᱜᱟᱱ ᱵᱤᱴᱤ ᱛᱟᱠᱚ, ᱵᱚᱭᱦᱟ ᱛᱟᱠᱚ, ᱱᱤᱥᱟ, ᱚᱱᱤᱛᱟ, ᱯᱷᱤᱨ ᱟᱱᱚᱱᱫ ᱴᱩᱰᱩ ᱫᱟᱫᱟ ᱢᱮᱱᱟᱭᱟ, ᱯᱷᱤᱨ ᱢᱤᱫᱴᱮᱡ ᱥᱤᱝᱜᱟᱨ ᱫᱟᱫᱟ ᱢᱮᱱᱟᱭ ᱛᱟᱵᱚᱱᱟ, ᱥᱩᱢᱤᱛ ᱢᱟᱨᱟᱱᱰᱤ ᱫᱟᱫᱟ, ᱦᱮᱸ᱾ ᱟᱨ ᱚᱱᱟ ᱟᱞᱟᱣᱟ ᱡᱚᱛᱚ ᱦᱚᱲ ᱜᱮᱠᱚ ᱜᱚᱲᱚᱜᱼᱟ, ᱛᱚ ᱠᱩᱪ ᱱᱟ ᱠᱩᱪ ᱠᱟᱹᱦᱤ ᱱᱟ ᱠᱟᱹᱦᱤ ᱢᱮᱱᱟᱜ ᱠᱚᱣᱟ᱾ ᱟᱨ ᱚᱱᱟᱛᱮ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱛᱚ ᱡᱟᱫᱟ ᱠᱷᱚᱡ ᱡᱟᱫᱟ ᱦᱚᱲ ᱱᱚᱣᱟ ᱠᱷᱚᱡ ᱡᱩᱲᱟᱹᱜ ᱛᱟᱵᱚᱱ ᱯᱮ, ᱠᱟᱦᱮ ᱠᱤ ᱡᱟᱢᱤᱱᱤ ᱥᱛᱚᱨ ᱨᱮᱫᱚ ᱚᱠᱚᱭ ᱦᱚᱸ ᱵᱟᱵᱚ ᱠᱟᱹᱢᱤᱭᱮᱫᱟ᱾ ᱟᱨ ᱥᱩᱨᱩᱣᱟᱛ ᱫᱚ ᱟᱹᱵᱤ ᱱᱤᱱᱟᱹᱜ ᱦᱚᱲ ᱠᱷᱚᱡ ᱦᱩᱭ ᱠᱟᱱᱟ᱾ ᱟᱨ ᱚᱱᱟᱛᱮ ᱡᱚᱛᱚ ᱦᱚᱲ ᱴᱷᱮᱱ ᱱᱮᱦᱚᱨ ᱢᱮᱱᱟᱜ ᱛᱤᱧᱟᱹ, ᱠᱟᱦᱮ ᱠᱤ ᱠᱩᱪ ᱦᱚᱲ ᱫᱚ, ᱯᱷᱤᱨ ᱫᱤᱧ ᱢᱮᱱᱟ ᱠᱤ ᱠᱩᱪ ᱦᱚᱲ ᱫᱚ ᱢᱮᱱᱟᱜ ᱵᱚᱱᱟ ᱡᱚ ᱯᱚᱭᱥᱟ ᱫᱟᱲᱮ ᱢᱮᱱᱟᱜᱼᱟ, ᱠᱩᱪ ᱦᱚᱲ ᱫᱚ ᱦᱚᱲᱢᱚ ᱫᱟᱲᱮ ᱢᱮᱱᱟᱜᱼᱟ, ᱚᱠᱚᱭ ᱦᱚᱲ ᱫᱚ ᱜᱮᱭᱟᱱ ᱫᱟᱲᱮ ᱢᱮᱱᱟᱜᱼᱟ, ᱚᱠᱚᱭ ᱦᱚᱲ ᱫᱚ ᱚᱱᱩᱵᱷᱚᱵ ᱫᱟᱲᱮ ᱢᱮᱱᱟᱜᱼᱟ᱾ ᱛᱚ ᱱᱚᱣᱟ ᱨᱮᱫᱚ ᱡᱚᱛᱚ ᱦᱚᱲᱟᱜ ᱜᱮ ᱣᱮᱞᱠᱟᱢ ᱠᱟᱱᱟ᱾ ᱤᱱᱟᱹ ᱜᱮ 15 ᱥᱟᱞ ᱠᱷᱚᱱ ᱪᱮᱛᱟᱱ ᱵᱤᱴᱤ ᱛᱟᱠᱚ, ᱵᱮᱴᱟ ᱛᱟᱠᱚ ᱢᱮᱱᱟᱜ ᱠᱚ, ᱦᱤᱡᱩᱜ ᱯᱮ᱾ ᱟᱨ ᱟᱵᱚᱣᱟᱜ ᱥᱚᱢᱟᱡᱽ ᱨᱮ ᱦᱟᱨ ᱥᱟᱢᱟᱡᱤᱠ ᱛᱚᱨ ᱛᱮ ᱮᱵᱷᱮᱱᱚᱜᱼᱟ ᱵᱚ, ᱟᱨᱛᱷᱤᱠ ᱛᱚᱨ ᱛᱮᱵᱚ ᱢᱚᱡᱽᱵᱩᱛᱚᱜᱼᱟ, ᱨᱟᱡᱽᱱᱤᱛᱤᱠ ᱛᱚᱨ ᱛᱮᱵᱚ ᱢᱚᱡᱽᱵᱩᱛᱚᱜᱼᱟ, ᱥᱚᱝᱥᱠᱨᱤᱛᱤ ᱵᱚ ᱵᱟᱧᱪᱟᱣᱟ, ᱟᱨ ᱟᱵᱚᱣᱟᱜ ᱚᱞᱪᱤᱠᱤ ᱯᱮᱦᱪᱟᱱ, ᱱᱚᱣᱟ ᱥᱟᱨᱟ ᱪᱤᱡᱽ, ᱟᱵᱚᱣᱟᱜ ᱵᱷᱟᱥᱟ ᱥᱟᱱᱛᱷᱟᱞᱤ ᱡᱚ ᱠᱟᱱᱟ, ᱚᱱᱟ ᱨᱟᱡᱽ ᱵᱷᱟᱥᱟ ᱨᱮ ᱯᱨᱚᱛᱷᱚᱢ ᱤᱭᱟᱹ ᱧᱟᱢᱚᱜ, ᱨᱟᱡᱽ ᱵᱷᱟᱥᱟ ᱞᱮᱠᱟ ᱚᱱᱟ ᱤᱭᱟᱹ, ᱢᱚᱛᱞᱚᱵ ᱞᱟᱜᱩ, ᱱᱚᱣᱟ ᱠᱚ ᱵᱚᱦᱚᱛ ᱥᱟᱨᱟ ᱪᱤᱡᱽ ᱠᱟᱱᱟ᱾ ᱛᱚ ᱟᱯᱮ ᱠᱚᱣᱟᱜ ᱜᱚᱲᱚ ᱥᱚᱯᱚᱦᱚᱫ ᱵᱮᱜᱚᱨ ᱛᱮ ᱱᱚᱣᱟ ᱫᱚ ᱵᱟᱹᱱᱩᱜᱼᱟ, ᱠᱟᱦᱮ ᱠᱤ ᱡᱚᱱ ᱫᱟᱲᱮ ᱠᱟᱱ ᱜᱮᱭᱟ, ᱢᱚᱛᱞᱚᱵ ᱟᱥᱞᱤ ᱫᱟᱲᱮ ᱫᱚ᱾ ᱟᱨ ᱚᱱᱟᱛᱮ ᱠᱳᱭ ᱵᱷᱤ ᱟᱵᱚ ᱨᱮ ᱠᱟᱹᱦᱤ ᱵᱷᱤ ᱚᱱᱭᱟᱭ ᱦᱩᱭᱩᱜ ᱠᱟᱱ, ᱟᱵᱚᱣᱟᱜ ᱦᱚᱠ ᱚᱫᱷᱤᱠᱟᱨ ᱡᱟᱦᱟᱸ ᱨᱮᱠᱚ ᱦᱚᱱᱚᱱ ᱮᱫᱟ, ᱵᱟᱦᱨᱮ ᱠᱚ ᱪᱟᱞᱟᱜ ᱠᱟᱱᱟ, ᱛᱚ ᱵᱚᱦᱚᱛ ᱦᱚᱲ ᱠᱚ ᱵᱟᱹᱲᱤᱡ ᱟᱠᱚᱣᱟ, ᱭᱟ ᱟᱵᱚᱨᱮᱱ ᱵᱟᱹᱦᱩ ᱵᱤᱴᱤ ᱥᱟᱞᱟᱜ ᱤᱱᱟᱹᱜ ᱠᱩᱪ ᱜᱟᱞᱟᱛ ᱦᱩᱭᱩᱜ ᱠᱟᱱᱟ᱾ ᱟᱨ ᱠᱚ ᱵᱟᱹᱲᱤᱡ ᱜᱤᱰᱤ ᱠᱟᱠᱚ ᱠᱟᱱᱟ, ᱱᱚᱣᱟ ᱞᱟᱹᱜᱤᱫ ᱚᱠᱚᱭ ᱦᱚᱸ ᱵᱟᱝ ᱩᱴᱷᱟᱹᱣ ᱫᱟ ᱟᱣᱟᱡᱽ, ᱟᱨ ᱜᱤᱱᱟ ᱥᱩᱱᱟ ᱠᱩᱪ ᱦᱚᱲ ᱠᱚ ᱩᱴᱷᱟᱹᱣ ᱫᱟ, ᱛᱚ ᱫᱟᱲᱮ ᱵᱟᱝ ᱧᱟᱢ ᱛᱮ ᱩᱱᱠᱩ ᱛᱮᱠᱚ ᱛᱷᱤᱨᱚᱜ ᱠᱟᱱᱟ᱾ ᱚᱱᱟᱛᱮ ᱛᱤᱦᱤᱧ ᱟᱵᱚ ᱴᱷᱮᱱ ᱢᱤᱫᱴᱮᱡ ᱢᱚᱧᱪ ᱵᱮᱱᱟᱣ ᱮᱱᱟ, ᱛᱚ ᱡᱚᱛᱚ ᱦᱚᱲ ᱴᱷᱮᱱ ᱱᱮᱦᱚᱨ ᱢᱮᱱᱟᱜᱼᱟ ᱠᱤ ᱟᱯᱮᱭᱟᱜ ᱵᱷᱤᱛᱨᱤ ᱨᱮ ᱡᱚ ᱠᱚᱲᱟᱢ ᱨᱮ ᱥᱮᱸᱜᱮᱞ ᱢᱮᱱᱟᱜ, ᱛᱚ ᱚᱱᱟ ᱢᱤᱫᱴᱮᱡ ᱯᱞᱮᱴᱯᱷᱚᱨᱢ ᱞᱮ ᱮᱢᱟ ᱯᱮ ᱠᱟᱱᱟ ᱮᱥᱰᱤᱮᱢ ᱨᱩᱯ ᱨᱮ, ᱥᱟᱱᱛᱷᱟᱞ ᱫᱤᱥᱚᱢ ᱢᱟᱦᱟᱞ ᱨᱮ, ᱟᱨ ᱡᱚᱛᱚ ᱱᱚᱣᱟ ᱟᱹᱨᱤᱪᱟᱹᱞᱤ ᱨᱮᱵᱚ ᱪᱟᱞᱟᱜ ᱟᱨ ᱵᱚ ᱢᱚᱡᱽᱵᱩᱛᱚᱜ᱾ ᱢᱟ ᱛᱚᱵᱮ ᱡᱚᱛᱚ ᱠᱚ ᱡᱚᱦᱟᱨ᱾ ᱟᱞᱮ ᱩᱢᱤᱫ ᱢᱮᱱᱟᱜᱼᱟ ᱠᱤ ᱡᱚᱛᱚ ᱠᱚ ᱱᱚᱣᱟ ᱨᱮᱯᱮ ᱡᱩᱲᱟᱹᱜᱼᱟ ᱟᱨ ᱵᱚ ᱢᱚᱡᱽᱵᱩᱛᱟ ᱱᱚᱣᱟ ᱫᱚ᱾ ᱟᱨ ᱡᱚᱛᱚ ᱦᱚᱲ ᱜᱮ ᱱᱚᱣᱟ ᱨᱮᱫᱚ, ᱪᱟᱦᱮ ᱡᱷᱟᱲᱠᱷᱚᱸᱰ, ᱪᱟᱦᱮ ᱩᱲᱤᱥᱥᱟ, ᱪᱟᱦᱮ ᱯᱚᱥᱪᱤᱢ ᱵᱟᱝᱜᱟᱞ, ᱪᱟᱦᱮ ᱟᱥᱟᱢ, ᱪᱟᱦᱮ ᱱᱮᱯᱟᱞ ᱨᱮᱱ ᱦᱚᱸ, ᱪᱟᱦᱮ ᱵᱷᱩᱴᱟᱱ ᱨᱮᱱ, ᱡᱚᱛᱚ ᱦᱚᱲ ᱜᱮ ᱱᱚᱣᱟ ᱨᱮᱫᱚ ᱠᱳᱭ ᱥᱤᱢᱟ ᱨᱮᱠᱷᱟ ᱵᱟᱹᱱᱩᱜᱼᱟ ᱠᱤ ᱵᱟᱥ ᱱᱚᱰᱮ ᱨᱮᱱ ᱠᱟᱱᱟ᱾ ᱢᱟ ᱛᱚᱵᱮ ᱠᱚᱭᱚᱜ ᱦᱚᱨ ᱨᱮ ᱢᱮᱱᱟᱜ ᱞᱮᱭᱟ, ᱮᱠᱫᱚᱢ ᱵᱚ ᱡᱩᱲᱟᱜᱼᱟ ᱟᱨ ᱵᱚ ᱠᱟᱹᱢᱤᱭᱟ, ᱠᱟᱭ ᱠᱤ ᱟᱞᱮ ᱫᱚ ᱟᱵ ᱫᱚ ᱡᱚᱢᱤᱱᱤ ᱥᱛᱚᱨ ᱠᱷᱚᱱ ᱞᱮ ᱮᱦᱚᱵ ᱠᱮᱫᱟ᱾ ᱢᱟ ᱛᱚᱵᱮ ᱡᱚᱦᱟᱨ᱾